ᱟᱨ ᱡᱚᱦᱟᱨ ᱜᱮ ᱥᱟᱱᱟᱢ ᱠᱚ, ᱥᱤᱸᱜᱟᱹᱲ ᱥᱮᱛᱟᱜ᱾ ᱛᱮᱦᱮᱧ ᱫᱚ ᱡᱚᱛᱚ ᱦᱚᱲ ᱟᱨᱚ ᱞᱮ ᱩᱰᱩᱠ ᱮᱱᱟ᱾ ᱯᱩᱨᱤ ᱦᱮᱡ ᱠᱟᱛᱮ ᱫᱟᱬᱟᱱ ᱨᱮᱱᱟᱜ ᱯᱚᱨᱵᱚ ᱞᱮ ᱥᱩᱨᱩ ᱠᱮᱫ ᱛᱟᱞᱮᱭᱟ ᱟᱨᱚ ᱱᱤᱛᱚᱜ᱾ ᱛᱚ ᱱᱚᱜᱼᱚᱭ ᱡᱟᱦᱟᱸᱭ ᱡᱚᱛᱚ ᱦᱚᱲ ᱵᱚᱱ ᱧᱮᱞ ᱟᱠᱟᱫᱼᱟ, ᱡᱚᱛᱚ ᱦᱚᱲ ᱵᱚᱱ ᱥᱟᱵ ᱟᱠᱟᱫᱼᱟ, ᱟᱨ ᱱᱚᱣᱟ ᱫᱤᱱ ᱥᱮᱴᱮᱨ ᱟᱠᱟᱱ ᱛᱟᱞᱮᱭᱟ ᱱᱤᱡᱮᱨ ᱢᱮᱫ ᱛᱮ ᱧᱮᱞ ᱞᱟᱹᱜᱤᱫ᱾ ᱱᱚᱜᱼᱚᱭ ᱪᱟᱠᱟ ᱢᱮᱱᱟᱜᱼᱟ 10 ᱴᱟᱠᱟ ᱱᱳᱴ ᱨᱮ ᱠᱳᱱᱟᱨᱚᱠ ᱢᱚᱱᱫᱤᱨ ᱨᱮᱱᱟᱜ᱾ ᱱᱚᱣᱟ ᱛᱮᱦᱮᱧ ᱫᱚ ᱟᱫᱚ ᱪᱟᱞᱟᱜ ᱠᱟᱱᱟᱞᱮ ᱠᱳᱱᱟᱨᱚᱠ ᱢᱚᱱᱫᱤᱨ᱾ ᱟᱞᱮᱭᱟᱜ ᱡᱟᱦᱟᱸ ᱴᱷᱮᱱ ᱞᱮ ᱛᱟᱦᱮᱱ ᱠᱟᱱᱟ, ᱚᱸᱰᱮ ᱠᱷᱚᱱᱟᱜ ᱢᱚᱴᱟᱢᱩᱴᱤ 1 ᱜᱷᱚᱱᱴᱟ ᱞᱟᱜᱟᱣ ᱞᱮᱭᱟ᱾ ᱟᱫᱚ ᱱᱚᱜᱼᱚᱭ ᱞᱮ ᱩᱰᱩᱠ ᱮᱱᱟ᱾ ᱟᱨ ᱠᱳᱱᱟᱨᱚᱠ ᱢᱚᱱᱫᱤᱨ ᱫᱚ ᱟᱹᱰᱤ ᱫᱤᱱ ᱠᱷᱚᱱᱟᱜ ᱧᱮᱞ ᱨᱮᱱᱟᱜ ᱤᱪᱪᱷᱟᱹ ᱛᱟᱦᱮᱸ ᱠᱟᱱᱟ, ᱚᱱᱟ ᱛᱮᱦᱮᱧ ᱧᱮᱞ ᱦᱩᱭᱩᱜᱼᱟ᱾ ᱟᱨ ᱡᱚᱛᱚ ᱦᱚᱲ ᱧᱮᱞ ᱞᱟᱹᱜᱤᱫ ᱟᱹᱰᱤ ᱟᱥᱟ ᱨᱮ ᱢᱮᱱᱟᱜ ᱞᱮᱭᱟ᱾ ᱟᱨ ᱪᱚᱞᱚ, ᱧᱮᱞ ᱦᱩᱭ ᱞᱮᱱ ᱜᱮ ᱪᱮᱫ ᱞᱮᱠᱟ, ᱚᱸᱰᱮ ᱪᱟᱞᱟᱣ ᱠᱟᱛᱮ ᱧᱮᱞ ᱦᱩᱭᱩᱜᱼᱟ ᱠᱳᱱᱟᱨᱚᱠ ᱢᱚᱱᱫᱤᱨ᱾ ᱠᱳᱱᱟᱨᱚᱠ ᱡᱟᱦᱟᱸ ᱥᱩᱨᱡᱚ ᱢᱚᱱᱫᱤᱨ, ᱡᱟᱦᱟᱸ ᱱᱚᱨᱮᱱᱫᱨᱚ ᱫᱮᱵᱽ, ᱡᱟᱦᱟᱸᱭ ᱨᱟᱡᱟ ᱱᱚᱨᱚᱥᱤᱝᱦᱚ ᱫᱮᱵᱽ 1250 ᱥᱟᱞ, ᱟᱹᱰᱤ ᱫᱤᱱ ᱞᱟᱦᱟ ᱡᱩᱛ ᱞᱟᱜᱼᱟᱭ, ᱚᱱᱟ ᱱᱤᱛᱚᱜ ᱧᱮᱞ ᱪᱟᱞᱟᱜ ᱦᱩᱭᱩᱜ ᱠᱟᱱᱟ᱾ ᱩᱱᱫᱤᱱ ᱠᱷᱚᱱᱟᱜ ᱚᱱᱠᱟ ᱜᱮ ᱢᱮᱱᱟᱜᱼᱟ᱾ ᱟᱨ ᱚᱱᱟ ᱪᱮᱫ ᱞᱮᱠᱟ ᱢᱮᱱᱟᱜᱼᱟ ᱱᱤᱛᱚᱜ ᱪᱚᱞᱚ ᱵᱚᱱ ᱧᱮᱞᱟ, ᱪᱟᱞᱟᱣ ᱦᱩᱭ ᱞᱮᱱ ᱜᱮ᱾ ᱟᱨ ᱱᱚᱜᱼᱚᱭ ᱱᱤᱛᱚᱜ ᱞᱮ ᱯᱟᱨᱚᱢ ᱤᱫᱤᱭᱮᱜᱼᱟ, ᱱᱚᱣᱟ ᱫᱚ ᱡᱚᱜᱚᱱᱱᱟᱛᱷ ᱨᱮᱱᱟᱜ ᱢᱟᱱᱮ ᱥᱴᱮᱰᱤᱭᱟᱢ ᱠᱟᱱᱟ᱾ ᱡᱟᱦᱟᱸ ᱛᱤᱥ ᱡᱩᱫᱤ ᱠᱷᱮᱞ ᱦᱤᱡᱩᱜ ᱦᱩᱭᱩᱜᱼᱟ, ᱛᱟᱦᱚᱞᱮ ᱱᱚᱰᱮ ᱧᱮᱞ ᱦᱮᱡ ᱦᱩᱭᱩᱜᱼᱟ᱾ ᱟᱫᱚ ᱱᱤᱛᱚᱜ ᱫᱚ ᱫᱟᱬᱟᱱ ᱛᱟᱞᱟᱨᱮ ᱩᱱᱟᱹᱜ ᱠᱤᱪᱷᱩ ᱫᱚ ᱱᱚᱰᱮ ᱫᱚ ᱥᱚᱢᱵᱷᱚᱵ ᱵᱟᱝ ᱠᱟᱱᱟ᱾ ᱱᱚᱜᱼᱚᱭ ᱛᱚ ᱥᱟᱢᱟᱝ ᱥᱮᱫ ᱠᱷᱚᱱᱟᱜ ᱧᱮᱞᱚᱜ ᱠᱟᱱᱟ ᱩᱲᱤᱥᱥᱟ ᱫᱤᱥᱚᱢ ᱨᱮᱱᱟᱜ ᱥᱴᱮᱰᱤᱭᱟᱢ᱾ ᱵᱮᱥ ᱟᱹᱰᱤ ᱪᱚᱨᱚᱠ ᱜᱮ ᱧᱮᱞᱚᱜ ᱠᱟᱱᱟ, ᱥᱟᱯᱷᱟ ᱥᱟᱹᱯᱷᱤ ᱜᱷᱟᱥ ᱠᱚ, ᱩᱱᱠᱩ ᱠᱷᱮᱞᱳᱣᱟᱲ ᱠᱚᱠᱚ ᱪᱷᱟᱯᱟ ᱟᱠᱟᱫ ᱠᱚᱣᱟ᱾ সুন্দর ছবিগুলো, কি সুন্দর ছবিগুলো বানিয়েছে দেখি। ᱱᱚᱜᱼᱚᱭ ᱱᱚᱣᱟ ᱱᱟᱹᱭ ᱯᱟᱨᱚᱢ ᱦᱮᱡ ᱠᱟᱛᱮ ᱵᱟᱨᱭᱟ ᱵᱷᱟᱜᱚᱜ ᱠᱟᱱᱟ, ᱢᱤᱫᱴᱟᱝ ᱫᱚ ᱠᱚᱴᱚᱠ ᱥᱮᱫ ᱪᱟᱞᱟᱜ ᱠᱟᱱᱟ ᱟᱨ ᱢᱤᱫᱴᱟᱝ ᱫᱚ ᱱᱚᱛᱮ ᱠᱳᱱᱟᱨᱚᱠ ᱢᱚᱱᱫᱤᱨ ᱥᱮᱫ, ᱢᱟᱱᱮ ᱥᱟᱜᱚᱨ ᱫᱷᱟᱨᱮ ᱥᱮᱫ ᱪᱟᱞᱟᱜ ᱠᱟᱱᱟ᱾ ᱛᱚ ᱱᱚᱛᱮ ᱞᱮ ᱟᱹᱪᱩᱨᱮᱱᱟ, ᱦᱟᱱᱛᱮ ᱪᱟᱞᱟᱜ ᱠᱟᱱᱟ ᱮᱨᱯᱚᱨ᱾ ᱱᱚᱣᱟ ᱱᱟᱹᱭ ᱫᱚ ᱛᱟᱭᱚᱢ ᱨᱮ ᱯᱟᱨᱚᱢ ᱮᱱᱟ, ᱚᱱᱟ ᱵᱟᱨᱭᱟ ᱵᱷᱟᱜᱽ ᱠᱟᱱᱛᱮ ᱥᱟᱜᱚᱨ ᱠᱷᱚᱱᱟᱜ ᱜᱮ ᱵᱚᱞᱚ ᱠᱟᱛᱮ᱾ ᱟᱨ ᱱᱤᱛᱚᱜ ᱫᱚ ᱱᱚᱜᱼᱚᱭ ᱯᱩᱥᱟ ᱵᱷᱟᱫᱨᱚ ᱱᱟᱹᱭ ᱯᱟᱨᱚᱢᱚᱜ ᱠᱟᱱᱟ᱾ ᱯᱩᱥᱟ ᱵᱷᱟᱫᱨᱚ ᱱᱟᱹᱭ ᱚᱱᱠᱟ ᱛᱮᱜᱮ ᱵᱚᱞᱚ ᱟᱠᱟᱱᱟ᱾ ᱱᱚᱣᱟ ᱱᱟᱹᱭ ᱫᱚ ᱡᱟᱦᱟᱸ ᱴᱷᱮᱱ ᱵᱚᱞᱚ ᱟᱠᱟᱱᱟ, ᱚᱸᱰᱮ ᱜᱮᱵᱚᱱ ᱪᱟᱞᱟᱜ ᱠᱟᱱᱟ, ᱠᱳᱱᱟᱨᱚᱠ ᱴᱷᱮᱱ᱾ ᱠᱳᱱᱟᱨᱚᱠ ᱴᱷᱮᱱ ᱜᱮ ᱥᱟᱜᱚᱨ ᱛᱮᱜᱮ ᱵᱚᱞᱚ ᱟᱠᱟᱱᱟ, ᱥᱟᱜᱚᱨ ᱠᱷᱚᱱ ᱚᱸᱰᱮ ᱜᱮ ᱪᱟᱞᱟᱜ ᱦᱩᱭᱩᱜ ᱠᱟᱱᱟ᱾ ଏଇଟା ଚନ୍ଦ୍ରଭାଗା ନାଇଁ, ଆଗେ ଅଛି। হ্যাঁ। এটা কি জানো? এটা ভিউ পয়েন্ট, যাই হোক একটা, হ্যাঁ। ᱦᱟᱱᱟ ᱫᱷᱟᱨᱮ ᱥᱚᱢᱩᱫᱨᱚ ᱞᱮᱠᱟ ᱧᱮᱞᱮᱫᱼᱟ᱾ ᱦᱮᱸ, ᱳᱭ ᱯᱟᱨᱮ ᱥᱚᱢᱩᱫᱨᱚ, ᱦᱮᱸ᱾ ᱵᱷᱤᱭᱩ ᱯᱚᱭᱮᱱᱴ ᱢᱤᱫᱴᱟᱝ ᱯᱟᱨᱚᱢᱮᱱᱟ, marine view point, view point. ᱠᱳᱱᱟᱨᱚᱠ police station, police station, ᱚᱱᱟ ᱥᱟᱶᱛᱮ ᱵᱟᱥ ᱥᱴᱮᱱᱰ᱾ ᱱᱚᱜᱼᱚᱭ ᱠᱳᱱᱟᱨᱚᱠ᱾ ᱪᱚᱱᱫᱨᱚᱵᱷᱟᱜᱟ, ᱪᱚᱱᱫᱨᱚᱵᱷᱟᱜᱟ᱾ ᱚ, ᱪᱚᱱᱫᱨᱚᱵᱷᱟᱜᱟ᱾ ᱱᱚᱣᱟ ᱫᱚ ᱪᱚᱱᱫᱨᱚᱵᱷᱟᱜᱟ ᱠᱟᱱᱟ᱾ ᱪᱚᱱᱫᱨᱚᱵᱷᱟᱜᱟ ᱵᱟᱥ ᱠᱚ ᱢᱮᱱᱟᱜᱼᱟ, ᱵᱟᱥ ᱥᱴᱮᱱᱰ᱾ ᱱᱚᱸᱰᱮ ᱫᱚ ᱱᱚᱣᱟ ᱨᱟᱥᱛᱟ ᱫᱚ ᱟᱹᱭᱩᱵ ᱵᱮᱲᱟ ᱫᱚ ᱟᱹᱰᱤ ᱢᱚᱡᱽ ᱧᱮᱞᱚᱜᱼᱟ᱾ ᱟᱹᱭᱩᱵ ᱵᱮᱲᱟ ᱡᱚᱛᱚ ᱞᱟᱭᱤᱴ ᱡᱚᱠᱷᱚᱱ ᱡᱩᱞᱩᱜᱼᱟ, ᱟᱫᱚ ᱢᱚᱱᱮᱭᱟᱢ ᱡᱮ ᱵᱨᱤᱡᱽ ᱤᱧ ᱯᱟᱨᱚᱢᱚᱜ ᱠᱟᱱ ᱞᱮᱠᱟ᱾ ᱫᱷᱟᱨᱮ ᱫᱷᱟᱨᱮ ᱛᱮ, ᱛᱟᱞᱟ ᱛᱟᱞᱟ ᱛᱮ ᱟᱹᱰᱤ ᱪᱮᱦᱨᱟ ᱠᱚ ᱨᱚᱦᱚᱭ ᱟᱠᱟᱫᱼᱟ᱾ ᱱᱚᱣᱟ ᱫᱷᱟᱨᱮ ᱦᱚᱸ ᱵᱟᱦᱟ ᱫᱟᱨᱮ ᱠᱚ ᱨᱚᱦᱚᱭ ᱟᱠᱟᱫᱼᱟ, ᱚᱱᱟ ᱫᱷᱟᱨᱮ ᱦᱚᱸ ᱛᱟᱞᱟᱛᱮ ᱫᱟᱨᱮ᱾ ᱢᱤᱫᱴᱟᱝ ᱫᱟᱬᱟᱱ ᱡᱟᱭᱜᱟ ᱞᱮᱠᱟ ᱠᱚ ᱡᱩᱛ ᱠᱟᱜᱼᱟ ᱯᱩᱨᱟᱹ᱾